ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱯᱮ ᱠᱚ ᱥᱟᱢᱟᱝ ᱛᱮ ᱱᱚᱝᱠᱟᱱ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ᱾ ᱟᱹᱰᱤ ᱤᱢᱯᱚᱨᱴᱮᱱᱴ ᱵᱷᱤᱰᱤᱭᱳ ᱠᱟᱱᱟ, ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭ ᱫᱟᱲᱮᱭᱟᱜᱼᱟ᱾ ᱱᱚᱣᱟ ᱫᱚ ᱤᱞᱮᱠᱥᱚᱱ ᱥᱤᱥᱴᱮᱢ ᱤᱫᱤ ᱠᱟᱛᱮ ᱦᱟᱸᱜ ᱱᱚᱣᱟ ᱵᱷᱤᱰᱤᱭᱳ ᱫᱚᱧ ᱵᱮᱱᱟᱣᱮᱫᱼᱟ᱾ ᱢᱟᱲᱟᱝ ᱫᱚ ᱤᱭᱩᱴᱩᱵᱽ ᱠᱚ ᱵᱟᱝ ᱛᱟᱦᱮᱸ ᱠᱟᱱᱟ, ᱚᱲᱟᱜ ᱚᱲᱟᱜ ᱵᱟᱝ ᱵᱚᱱ ᱵᱟᱰᱟᱭ ᱫᱟᱲᱮᱭᱟᱜ ᱠᱟᱱ ᱛᱟᱦᱮᱸᱜᱼᱟ ᱥᱟᱹᱨᱤ ᱪᱮᱫ ᱠᱷᱟᱹᱞᱤ ᱪᱮᱫ᱾ ᱱᱮᱛᱟᱨ ᱫᱚ ᱤᱭᱩᱴᱩᱵᱽ ᱫᱩᱱᱤᱭᱟᱹ ᱟᱨ ᱵᱟᱝ ᱥᱳᱥᱟᱞ ᱢᱤᱰᱤᱭᱟ ᱡᱟᱢᱟᱱᱟ ᱠᱟᱱᱟ, ᱡᱷᱚᱛᱚ ᱦᱚᱲ ᱜᱮᱵᱚᱱ ᱴᱷᱤᱠᱟᱹ ᱫᱟᱲᱮᱭᱟᱜ ᱠᱟᱱᱟ᱾ ᱟᱨ ᱟᱞᱮ ᱞᱮᱠᱟᱱ ᱠᱚ ᱡᱟᱦᱟᱸ ᱛᱤᱱᱟᱹᱜ ᱜᱮ ᱤᱭᱩᱴᱩᱵᱽ ᱪᱮᱱᱮᱞ ᱠᱚ ᱠᱷᱩᱞᱟᱹ ᱠᱟᱜᱼᱟ, ᱵᱷᱤᱰᱤᱭᱳ ᱠᱚᱠᱚ ᱵᱮᱱᱟᱣᱮᱫᱼᱟ, ᱡᱟᱦᱟᱸ ᱞᱮᱠᱟᱱ ᱠᱟᱛᱷᱟ ᱜᱮ, ᱡᱟᱦᱟᱱᱟᱜ ᱮᱴᱠᱮᱴᱚᱬᱮ ᱠᱚ ᱵᱩᱜᱤ ᱵᱟᱹᱲᱤᱡ ᱦᱩᱭᱩᱜ ᱠᱟᱱᱟ, ᱥᱳᱥᱟᱞ ᱢᱤᱰᱤᱭᱟ ᱨᱮ ᱡᱟᱦᱟᱸ ᱜᱮ ᱟᱲᱟᱜᱚᱜ ᱠᱟᱱᱟ, ᱡᱷᱚᱛᱚ ᱦᱚᱲ ᱴᱷᱮᱡ ᱜᱮ ᱥᱮᱴᱮᱨᱚᱜ ᱠᱟᱱᱟ᱾ ᱛᱚ ᱚᱱᱠᱟ ᱜᱮ, ᱛᱚ ᱱᱤᱭᱟᱹ ᱫᱷᱟᱣ ᱡᱟᱦᱟᱸ ᱦᱟᱸᱜ ᱤᱞᱮᱠᱥᱚᱱ ᱯᱨᱚᱥᱮᱥ ᱦᱩᱭᱩᱜ ᱞᱟᱹᱜᱤᱫᱼᱟ, ᱱᱤᱭᱟᱹ ᱫᱷᱟᱣ ᱫᱚ ᱡᱟᱦᱟᱸᱭ ᱠᱚ ᱦᱟᱸᱜ ᱵᱚᱱ ᱡᱤᱛᱠᱟᱹᱨ ᱦᱚᱪᱚᱭᱮᱫ ᱠᱚᱣᱟ, ᱧᱮᱞ ᱧᱚᱜ ᱠᱟᱛᱮᱫ ᱵᱷᱳᱴ ᱵᱚᱱ ᱮᱢᱟ ᱠᱚᱢᱟ᱾ ᱧᱮᱞ ᱧᱚᱜ ᱫᱚ ᱱᱚᱣᱟ ᱠᱷᱟᱹᱛᱤᱨ, ᱡᱟᱦᱟᱸᱭ ᱟᱵᱚ ᱵᱟᱠᱷᱨᱟᱭ ᱠᱟᱹᱢᱤᱭᱟᱭ, ᱡᱟᱦᱟᱸᱭ ᱵᱚᱱ ᱧᱮᱞᱮᱭᱟ ᱱᱩᱭ ᱦᱚᱲ ᱫᱚ ᱴᱷᱤᱠ ᱦᱚᱲ ᱠᱟᱱᱟᱭ, ᱱᱩᱜᱼᱩ ᱱᱩᱭ ᱦᱚᱲ ᱫᱚ ᱟᱵᱚ ᱵᱟᱠᱷᱨᱟᱭ ᱠᱟᱹᱢᱤᱭᱟᱭ, ᱛᱚ ᱩᱱᱤ ᱜᱮ ᱵᱷᱳᱴ ᱫᱚᱵᱚᱱ ᱮᱢᱟᱭ ᱢᱟ᱾ ᱟᱨ ᱢᱤᱫ ᱠᱟᱛᱷᱟ ᱱᱚᱣᱟᱧ ᱞᱟᱹᱭ ᱥᱚᱫᱚᱨᱟ, ᱱᱚᱣᱟ ᱫᱚ ᱯᱟᱨᱴᱤ ᱥᱟᱞᱟᱜ ᱫᱚ ᱞᱤᱝᱠ ᱵᱟᱹᱱᱩᱜᱼᱟ᱾ ᱯᱟᱨᱴᱤ ᱚᱠᱚᱭ ᱦᱚᱸ ᱡᱮ ᱱᱟᱹᱭ ᱯᱟᱨᱴᱤᱧ ᱮᱢᱟᱭᱟ, ᱦᱟᱹᱱᱤ ᱯᱟᱨᱴᱤᱧ ᱮᱢᱟᱭᱟ, ᱚᱱᱟ ᱥᱟᱞᱟᱜ ᱫᱚ ᱥᱚᱢᱯᱚᱨᱠᱚ ᱵᱟᱹᱱᱩᱜᱼᱟ᱾ ᱦᱚᱲ ᱧᱮᱞ ᱠᱚᱯᱮ, ᱯᱟᱨᱴᱤ ᱫᱚ ᱟᱞᱚᱯᱮ ᱧᱮᱞᱟ᱾ ᱯᱟᱨᱴᱤ ᱫᱚ ᱡᱟᱦᱟᱱ ᱯᱟᱨᱴᱤ ᱨᱤᱱᱤᱡ ᱜᱮ ᱦᱩᱭ ᱠᱚᱜ, ᱦᱚᱲ ᱧᱮᱞᱮ ᱯᱮ, ᱱᱩᱭ ᱦᱚᱲᱮ ᱴᱷᱤᱠᱟᱭ ᱥᱮ ᱵᱟᱝᱟ ᱟᱵᱚ ᱮᱨᱤᱭᱟ ᱵᱟᱠᱷᱨᱟ᱾ ᱮᱢᱮᱞᱮ ᱡᱩᱫᱤ ᱵᱚᱱ ᱮᱢᱟᱭ ᱠᱟᱱᱟ, ᱱᱩᱭ ᱴᱷᱤᱠᱟᱭ ᱥᱮ ᱵᱟᱝᱟ, ᱛᱚᱵᱮ ᱴᱷᱤᱠ ᱜᱮ ᱠᱷᱟᱱᱮ ᱱᱩᱭ ᱮᱢᱟᱭ ᱯᱮ᱾ ᱮᱢᱯᱤ ᱡᱩᱫᱤ ᱵᱚᱱ ᱮᱢᱟᱭ ᱠᱟᱱᱟ, ᱱᱩᱭ ᱴᱷᱤᱠᱟᱭ ᱥᱮ ᱵᱟᱝᱟ, ᱡᱩᱫᱤ ᱴᱷᱤᱠ ᱜᱮ ᱠᱷᱟᱱᱮ ᱮᱢᱟᱭ ᱯᱮ᱾ ᱟᱨ ᱦᱚᱲ ᱡᱮ ᱢᱮᱛᱟᱢᱟᱭ ᱱᱩᱭ ᱮᱢᱟᱭ ᱢᱮ, ᱚᱱᱠᱟ ᱫᱚ ᱟᱞᱚᱯᱮ ᱮᱢᱟ ᱠᱚᱣᱟ᱾ ᱪᱮᱫᱟᱜ ᱥᱮ ᱱᱚᱝᱠᱟ ᱵᱷᱩᱞ ᱫᱚ ᱢᱟᱲᱟᱝ ᱠᱷᱚᱱ ᱦᱚᱸᱵᱚᱱ ᱠᱟᱹᱢᱤ ᱟᱹᱜᱩ ᱠᱟᱜᱼᱟ᱾ ᱟᱨ ᱚᱱᱠᱟ ᱵᱷᱩᱞ ᱜᱮ ᱡᱩᱫᱤ ᱱᱤᱛ ᱦᱚᱸᱵᱚᱱ ᱠᱟᱹᱢᱤᱭᱟ, ᱛᱚᱵᱮ ᱢᱟ ᱟᱹᱰᱤ ᱫᱩᱠ ᱨᱮᱱᱟᱜ ᱠᱟᱛᱷᱟ᱾ ᱢᱟᱲᱟᱝ ᱫᱚ ᱵᱟᱵᱚᱱ ᱴᱷᱤᱠᱟᱹ ᱫᱟᱲᱮᱭᱟᱜ ᱠᱟᱱ ᱛᱟᱦᱮᱸᱜᱼᱟ ᱥᱤᱥᱴᱮᱢ, ᱱᱤᱛ ᱫᱚᱵᱚᱱ ᱴᱷᱤᱠᱟᱹ ᱤᱫᱤ ᱠᱮᱜᱼᱟ᱾ ᱡᱟᱦᱟᱸᱭ ᱠᱚᱵᱚᱱ ᱚᱞ ᱯᱟᱲᱦᱟᱣ ᱠᱟᱱᱟ, ᱩᱱᱠᱩ ᱫᱚ ᱦᱟᱸᱜ ᱯᱩᱨᱟᱹ ᱤᱞᱮᱠᱥᱚᱱ ᱯᱨᱚᱥᱮᱥ ᱠᱚ ᱵᱟᱲᱟᱭ ᱠᱟᱜᱼᱟ᱾ ᱡᱟᱦᱟᱸᱭ ᱠᱚ ᱵᱟᱝᱵᱚᱱ ᱚᱞ ᱯᱟᱲᱦᱟᱣ ᱠᱟᱱᱟ, ᱟᱹᱛᱩ ᱫᱤᱥᱚᱢ ᱨᱮ ᱢᱮᱱᱟᱜ ᱵᱚᱱᱟ, ᱩᱱᱟᱹᱜ ᱠᱟᱛᱷᱟ ᱵᱟᱝᱵᱚᱱ ᱵᱟᱲᱟᱭᱟ, ᱛᱚᱵᱮ ᱫᱚ ᱦᱟᱸᱜ ᱩᱱᱠᱩ ᱠᱚᱫᱚ ᱟᱹᱣᱦᱟᱹ ᱛᱟᱹᱣᱦᱟᱹ ᱵᱷᱳᱴ ᱠᱚᱵᱚᱱ ᱮᱢᱮᱜᱼᱟ᱾ ᱱᱤᱭᱟᱹ ᱫᱷᱟᱣ ᱫᱚ ᱵᱟᱲᱟᱭ ᱠᱟᱛᱮᱫ ᱵᱚᱱ ᱮᱢᱟ, ᱡᱷᱚᱛᱚ ᱯᱨᱚᱥᱮᱥ ᱤᱧ ᱞᱟᱹᱭᱟᱯᱮ ᱠᱟᱱ ᱛᱟᱵᱚᱱᱟ᱾ ᱛᱚ ᱠᱟᱛᱷᱟ ᱫᱚ ᱦᱩᱭᱩᱜ ᱠᱟᱱᱟ, ᱱᱚᱜᱼᱚᱭ ᱱᱚᱝᱠᱟ ᱦᱟᱸᱜ ᱚᱠᱟ ᱞᱮᱠᱟ ᱠᱚ ᱯᱨᱚᱪᱟᱨᱟ, ᱚᱱᱟᱧ ᱞᱟᱹᱭᱟᱯᱮ ᱠᱟᱱ ᱛᱟᱵᱚᱱᱟ᱾ ᱡᱟᱦᱟᱸ ᱯᱟᱨᱴᱤ ᱨᱮᱱ ᱜᱮ, ᱵᱤᱡᱮᱯᱤ ᱦᱩᱭᱮᱱ, ᱵᱤᱡᱮᱰᱤ ᱦᱩᱭᱮᱱ, ᱟᱨ ᱵᱟᱝ ᱴᱤᱮᱢᱥᱤ ᱦᱩᱭᱮᱱ, ᱟᱨ ᱵᱟᱝ ᱠᱚᱝᱜᱨᱮᱥ ᱦᱩᱭᱮᱱ, ᱡᱟᱦᱟᱸ ᱯᱟᱨᱴᱤ ᱨᱮᱱ ᱜᱮ, ᱡᱷᱟᱲᱠᱷᱚᱸᱰ ᱦᱩᱭᱮᱱ, ᱦᱤᱡᱩᱜ ᱟᱠᱚ, ᱟᱠᱚᱨᱮᱱ ᱠᱩᱡᱤ ᱱᱮᱛᱟ ᱦᱟᱸᱜ ᱢᱟᱲᱟᱝ ᱫᱚᱠᱚ ᱵᱷᱮᱡᱟ ᱠᱚᱣᱟ, ᱟᱹᱛᱩ ᱟᱹᱛᱩ, ᱚᱲᱟᱜ ᱚᱲᱟᱜ ᱠᱚ ᱪᱟᱞᱟᱜᱼᱟ, ᱱᱚᱣᱟ ᱪᱤᱠᱷᱱᱟᱹ ᱨᱮ ᱮᱢ ᱯᱮ ᱵᱷᱳᱴ, ᱱᱚᱣᱟ ᱪᱤᱠᱷᱱᱟᱹ ᱨᱮ ᱮᱢ ᱯᱮ, ᱫᱟᱲᱮ ᱦᱚᱪᱚᱭ ᱯᱮ, ᱡᱷᱚᱛᱚᱱᱟᱜ ᱠᱟᱹᱢᱤ ᱦᱩᱭᱩᱜᱼᱟ, ᱡᱟᱦᱟᱸ ᱡᱟᱦᱟᱸ ᱠᱟᱹᱢᱤ ᱵᱟᱝ ᱦᱩᱭ ᱟᱠᱟᱱᱟ ᱦᱩᱭᱩᱜᱼᱟ᱾ ᱟᱵᱚ ᱢᱟ ᱱᱤᱨᱤᱦᱚ ᱜᱮᱭᱟᱵᱚᱱ, ᱟᱵᱚ ᱢᱟ ᱥᱟᱫᱟ ᱥᱤᱫᱟᱹ ᱦᱚᱲ, ᱩᱱᱟᱹᱜ ᱵᱟᱝ ᱵᱚᱱ ᱠᱩᱞᱤ ᱠᱚᱣᱟ ᱩᱱᱠᱩ ᱡᱮ ᱱᱚᱰᱮ ᱪᱮᱫᱟᱜ ᱫᱟᱜ ᱵᱟᱯᱮ ᱥᱟᱯᱞᱟᱭ ᱮᱫᱼᱟ, ᱪᱮᱫᱟᱜ ᱱᱟᱰᱮ ᱯᱚᱞᱚ ᱵᱟᱹᱱᱩᱜᱼᱟ, ᱱᱟᱰᱮ ᱪᱮᱫᱟᱜ ᱥᱚᱲᱚᱠ ᱵᱟᱹᱱᱩᱜᱼᱟ, ᱤᱞᱮᱠᱴᱨᱤᱥᱤᱴᱤ ᱪᱮᱫᱟᱜ ᱰᱷᱮᱨᱚᱜ ᱠᱟᱱᱟ, ᱤᱞᱮᱠᱴᱨᱤᱠ ᱯᱟᱣᱟᱨ᱾ ᱛᱚ ᱟᱹᱰᱤᱜᱟᱱ ᱥᱩᱵᱤᱫᱷᱟ ᱟᱞᱮ ᱵᱟᱞᱮ ᱧᱟᱢ ᱠᱟᱜᱼᱟ, ᱨᱮᱥᱚᱱ ᱠᱟᱨᱰ ᱵᱟᱝ ᱧᱟᱢ ᱟᱠᱟᱱᱟ, ᱦᱟᱱᱛᱮ ᱚᱲᱟᱜ ᱵᱟᱞᱮ ᱧᱟᱢ ᱠᱟᱜᱼᱟ, ᱱᱟᱛᱮ ᱵᱷᱚᱛᱟ ᱵᱟᱞᱮ ᱧᱟᱢ ᱠᱟᱜᱼᱟ, ᱚᱞ ᱯᱟᱲᱦᱟᱣ ᱨᱮ ᱟᱞᱮᱨᱮᱱ ᱜᱤᱫᱽᱨᱟᱹ ᱚᱞ ᱯᱟᱲᱦᱟᱣ ᱟᱠᱟᱱᱟ ᱠᱚ, ᱪᱟᱹᱠᱨᱤ ᱵᱟᱠᱚ ᱧᱟᱢᱮᱜᱼᱟ᱾ ᱟᱨ ᱫᱟᱢ ᱫᱚᱨ, ᱫᱚᱨᱫᱟᱢ ᱡᱟᱦᱟᱸ ᱡᱷᱚᱛᱚᱱᱟᱜ ᱡᱤᱱᱤᱥ ᱰᱷᱮᱨᱚᱜ ᱠᱟᱱᱟ, ᱢᱟᱱᱮ ᱥᱩᱱᱩᱢᱮᱢ ᱠᱤᱨᱤᱧ ᱨᱮᱦᱚᱸ ᱞᱤᱴᱟᱨ ᱦᱟᱱᱮ ᱛᱤᱱᱟᱹᱜ ᱰᱷᱮᱨ ᱠᱟᱛᱮᱫ, ᱯᱮᱴᱨᱳᱞ ᱡᱩᱫᱤ ᱜᱟᱹᱰᱤ ᱨᱮ ᱥᱩᱱᱩᱢᱮᱢ ᱫᱩᱞᱮᱜᱼᱟ, ᱚᱱᱟ 100 ᱴᱟᱠᱟ ᱪᱮᱛᱟᱱ ᱨᱮ, ᱡᱚᱛᱚᱱᱟᱜ ᱜᱮᱥ ᱮᱢ ᱯᱮᱨᱮᱡ ᱠᱷᱟᱱ ᱫᱚ 1100 ᱴᱟᱠᱟ ᱪᱮᱛᱟᱱ ᱨᱮ, ᱡᱚᱛᱚ ᱡᱤᱱᱤᱥ ᱜᱮ ᱫᱟᱢ ᱰᱷᱮᱨ ᱜᱮᱭᱟ᱾ ᱚᱱᱟ ᱠᱚ ᱵᱟᱵᱚᱱ ᱠᱩᱞᱤ ᱠᱚᱣᱟ ᱟᱵᱚ ᱢᱟ, ᱰᱟᱭᱨᱮᱠᱴ ᱠᱚ ᱢᱮᱛᱟᱜ ᱵᱚᱱᱟ, ᱚᱠᱚᱭ ᱯᱟᱨᱴᱤ? ᱵᱤᱡᱮᱯᱤ ᱨᱮ ᱵᱷᱳᱴ ᱮᱢ ᱢᱮ᱾ ᱦᱚᱸ, ᱴᱷᱤᱠ ᱜᱮᱭᱟ ᱛᱚᱵᱮ ᱦᱟᱸᱜ᱾ ᱟᱨ ᱡᱩᱫᱤ ᱦᱟᱸᱜ ᱚᱸᱰᱮ ᱦᱟᱸᱜ ᱠᱩᱡᱤ ᱱᱮᱛᱟ ᱚᱠᱚᱭ ᱪᱟᱞᱟᱣ, ᱠᱩᱡᱤ ᱱᱮᱛᱟ ᱫᱚ ᱦᱟᱸᱜ ᱯᱩᱭᱥᱟᱹ ᱠᱚ ᱮᱢᱟᱭᱟ, ᱱᱚᱜᱼᱚᱭ ᱦᱚᱲ ᱠᱚ ᱨᱟᱹᱥᱠᱟᱹ ᱦᱚᱪᱚ ᱠᱚᱢ, ᱟᱨ ᱵᱟᱝ ᱡᱟᱦᱟᱸ ᱞᱮᱠᱟ ᱨᱮᱜᱮ ᱠᱚᱱᱵᱷᱤᱱᱥ ᱠᱚᱢ, ᱟᱢ ᱱᱚᱣᱟ ᱪᱤᱱᱦᱟᱹ ᱨᱮ ᱵᱷᱳᱴ ᱮᱢ ᱦᱚᱪᱚ ᱠᱚᱢ᱾ ᱚᱱᱟ ᱫᱚ ᱦᱩᱭᱱᱟ ᱠᱩᱡᱤ ᱱᱮᱛᱟᱣᱟᱜ ᱠᱟᱹᱢᱤ᱾ ᱠᱚᱝᱜᱨᱮᱥ ᱵᱟᱞᱟ ᱦᱚᱸ ᱚᱱᱠᱟ ᱜᱮ ᱦᱟᱸᱜ ᱠᱚ ᱵᱷᱮᱡᱟ ᱠᱚᱣᱟ, ᱴᱤᱮᱢᱥᱤ ᱵᱟᱞᱟ ᱠᱤ ᱟᱨ ᱮᱴᱟᱜ ᱵᱟᱞᱟ, ᱡᱷᱟᱲᱠᱷᱚᱸᱰ ᱵᱟᱞᱟ, ᱡᱷᱚᱛᱚ ᱜᱮ ᱦᱟᱸᱜ ᱱᱚᱣᱟ ᱥᱤᱥᱴᱮᱢ ᱠᱟᱱᱟ ᱦᱟᱸᱜ᱾ ᱚᱲᱟᱜ ᱚᱲᱟᱜ ᱠᱚ ᱪᱟᱞᱟᱜ ᱛᱮᱠᱚ ᱞᱟᱹᱭ ᱟᱵᱚᱱᱟ, ᱱᱚᱣᱟ ᱪᱤᱱᱦᱟᱹ ᱨᱮ ᱵᱷᱳᱴ ᱮᱢ ᱯᱮ, ᱱᱚᱣᱟ ᱪᱤᱱᱦᱟᱹ ᱨᱮ᱾ ᱢᱮᱱᱠᱷᱟᱱ ᱟᱵᱚ ᱫᱚ ᱚᱱᱟ ᱵᱷᱩᱞ ᱫᱚ ᱵᱟᱵᱚᱱ ᱠᱟᱹᱢᱤᱭᱟ᱾ ᱟᱵᱚ ᱫᱚ ᱩᱱᱤ ᱦᱚᱲ ᱵᱷᱳᱴ ᱵᱚᱱ ᱮᱢᱟᱭᱟ ᱡᱟᱦᱟᱸᱭ ᱟᱵᱚ ᱵᱟᱠᱷᱨᱟ ᱴᱷᱤᱠ ᱵᱚᱱ ᱵᱷᱟᱹᱵᱤᱭᱮ ᱠᱟᱱᱟ᱾ ᱟᱪᱪᱷᱟ, ᱱᱩᱜᱼᱩ ᱱᱩᱭ ᱦᱚᱲᱮ ᱛᱤᱸᱜᱩ, ᱩᱱᱤ ᱠᱩᱞᱤᱭᱮᱭᱟᱵᱚᱱ, ᱚᱠᱚᱭ ᱦᱚᱲᱮ ᱛᱤᱸᱜᱩ ᱟᱠᱟᱱᱟᱭ ᱮᱢᱮᱞᱮ? ᱩᱱᱤ ᱦᱟᱸᱜ ᱮ ᱞᱟᱹᱭᱟᱭ, ᱱᱩᱭ ᱦᱚᱲᱮ᱾ ᱪᱤᱠᱷᱱᱟᱹ ᱫᱚ ᱟᱞᱚᱵᱚᱱ ᱠᱚᱭᱚᱜᱟ ᱡᱮ ᱟᱢ ᱩᱯᱟᱹᱞ ᱵᱟᱦᱟ ᱪᱤᱱᱦᱟᱹ ᱨᱮ ᱮᱢ ᱢᱮ, ᱵᱟᱠᱷᱟᱡ ᱛᱤ ᱪᱤᱱᱦᱟᱹ ᱨᱮ ᱮᱢ ᱢᱮ᱾ ᱴᱷᱤᱠ ᱜᱮᱭᱟ ᱵᱚᱭᱦᱟ, ᱤᱧ ᱛᱤ ᱠᱤ ᱩᱯᱟᱹᱞ ᱵᱟᱦᱟ ᱨᱤᱧ ᱮᱢᱟ, ᱚᱠᱚᱭ ᱦᱚᱲᱮ ᱛᱤᱸᱜᱩ ᱟᱠᱟᱱᱟᱭ ᱞᱟᱹᱭ ᱢᱮ᱾ ᱫᱷᱚᱨᱚ ᱡᱮ ᱠᱚ ᱞᱟᱹᱭ ᱠᱮᱜᱼᱟ ᱢᱤᱫᱴᱟᱝ ᱦᱚᱲᱟᱜ ᱧᱩᱛᱩᱢ, ᱨᱮᱱᱴᱟ ᱠᱤᱥᱠᱩ᱾ ᱨᱮᱱᱴᱟ ᱠᱤᱥᱠᱩ ᱟᱢᱮᱢ ᱴᱷᱤᱠᱟᱹ ᱠᱟᱫᱮᱭᱟ ᱛᱚ? ᱨᱮᱱᱴᱟ ᱠᱤᱥᱠᱩ ᱚᱠᱚᱭ ᱠᱟᱱᱟᱭ? ᱩᱱᱤᱭᱟᱜ ᱵᱮᱠᱜᱨᱟᱣᱩᱱᱰ ᱴᱷᱤᱠᱟᱹᱭ ᱯᱮ᱾ ᱨᱮᱱᱴᱟ ᱠᱤᱥᱠᱩ ᱪᱮᱫ ᱮ ᱪᱤᱠᱟᱹᱭᱮᱫ ᱛᱟᱦᱮᱸᱜᱼᱟ? ᱨᱮᱱᱴᱟ ᱠᱤᱥᱠᱩ ᱫᱚ ᱢᱟᱲᱟᱝ ᱮ ᱛᱤᱸᱜᱩ ᱟᱠᱟᱱᱟᱭ ᱥᱮ ᱵᱟᱝᱟ? ᱨᱮᱱᱴᱟ ᱠᱤᱥᱠᱩ ᱫᱚ ᱚᱞ ᱯᱟᱲᱦᱟᱣ ᱮ ᱵᱟᱲᱟᱭᱟᱭ ᱥᱮ ᱵᱟᱝᱟ? ᱨᱮᱱᱴᱟ ᱠᱤᱥᱠᱩ ᱫᱚ ᱦᱚᱲ ᱠᱚᱭ ᱥᱟᱦᱟᱡᱽᱡᱚ ᱵᱟᱲᱟ ᱠᱟᱜ ᱠᱚᱣᱟᱭ ᱥᱮ ᱵᱟᱝᱟ? ᱚᱠᱟ ᱞᱮᱠᱟᱱ ᱯᱟᱨᱥᱚᱱᱟᱞᱤᱴᱤ ᱟᱡᱟᱜ ᱪᱮᱫ ᱠᱟᱱᱟ? ᱩᱱᱤ ᱚᱠᱟ ᱠᱚᱨᱮ ᱪᱮᱫ ᱠᱚᱭ ᱨᱚᱲ ᱠᱟᱜᱼᱟᱭ, ᱢᱟᱱᱮ ᱩᱱᱤ ᱛᱚᱨᱡᱚᱢᱟᱭ ᱯᱮ᱾ ᱩᱱᱤ ᱡᱩᱫᱤ ᱴᱷᱤᱠ ᱦᱚᱲ ᱯᱮ ᱵᱩᱡᱷᱟᱹᱣᱮ ᱠᱟᱱᱟ ᱨᱮᱱᱴᱟ ᱠᱤᱥᱠᱩ, ᱛᱚᱵᱮ ᱫᱚ ᱩᱱᱤ ᱮᱢᱟᱭ ᱯᱮ ᱵᱷᱳᱴ᱾ ᱡᱮ ᱟᱵᱚ ᱪᱤᱠᱷᱱᱟᱹ ᱱᱚᱣᱟ ᱛᱤ ᱨᱮ ᱮᱢ ᱯᱮ, ᱩᱯᱟᱹᱞ ᱵᱟᱦᱟ ᱨᱮ ᱮᱢ ᱯᱮ, ᱥᱚᱝᱠᱷᱚ ᱨᱮ ᱮᱢ ᱯᱮ, ᱠᱟᱹᱣᱰᱤ ᱮᱸᱜᱟ ᱨᱮ, ᱱᱚᱜᱼᱚᱭ ᱱᱚᱝᱠᱟ ᱫᱚ ᱟᱞᱚᱵᱚᱱ ᱵᱷᱩᱞᱟ᱾ ᱟᱜᱼᱥᱟᱨ ᱨᱮ ᱮᱢ ᱯᱮ, ᱟᱜᱼᱥᱟᱨ ᱨᱤᱧ ᱮᱢᱟ ᱡᱮ ᱚᱠᱚᱭ ᱠᱟᱱᱟᱭ, ᱚᱠᱚᱭ ᱛᱤᱸᱜᱩ ᱟᱠᱟᱱᱟᱭ᱾ ᱡᱩᱫᱤ ᱱᱚᱝᱠᱟᱱ ᱦᱚᱲᱮ ᱛᱤᱸᱜᱩ ᱠᱚᱜᱼᱟᱭ, ᱩᱱᱤ ᱫᱚ ᱠᱷᱟᱹᱞᱤ ᱡᱚᱢ ᱨᱮᱜᱮ ᱵᱮᱥᱛᱚ, ᱢᱟᱱᱮ ᱪᱮᱫ ᱦᱚᱸ ᱵᱟᱭ ᱠᱟᱹᱢᱤᱭᱟ, ᱟᱹᱛᱩ ᱫᱤᱥᱚᱢ ᱨᱮᱱᱟᱜ ᱰᱮᱵᱷᱞᱚᱯ ᱵᱟᱠᱷᱨᱟ ᱪᱮᱫ ᱦᱚᱸ ᱵᱟᱭ ᱠᱟᱹᱢᱤᱭᱟ, ᱩᱱᱤ ᱫᱚ ᱴᱟᱠᱟ ᱦᱮᱡ ᱮᱱ ᱠᱷᱟᱱ ᱜᱮ ᱟᱡ ᱜᱮ ᱢᱟᱲᱟᱝ ᱮ ᱡᱚᱢᱟᱭ, ᱯᱟᱠᱟ ᱵᱤᱞᱰᱤᱝ ᱮ ᱛᱮᱭᱟᱨ ᱡᱚᱝᱟᱜᱼᱟᱭ, ᱜᱟᱹᱰᱤ ᱢᱚᱴᱚᱨᱮ ᱠᱤᱨᱤᱧ ᱡᱚᱝᱟᱜᱼᱟᱭ᱾ ᱛᱚᱵᱮ ᱫᱚ ᱩᱱᱤ ᱦᱚᱲ ᱵᱷᱳᱴ ᱮᱢ ᱠᱟᱛᱮ, ᱫᱟᱲᱮ ᱠᱟᱛᱮ ᱪᱮᱫ ᱵᱚᱱ ᱪᱤᱠᱟᱹᱭᱟ? ᱞᱟᱵᱷ ᱵᱟᱹᱱᱩᱜᱼᱟ᱾ ᱚᱱᱟ ᱠᱷᱟᱹᱛᱤᱨ ᱦᱚᱲ ᱢᱟᱲᱟᱝ ᱵᱚᱱ ᱧᱮᱞ ᱠᱚᱣᱟ, ᱚᱠᱚᱭ ᱦᱚᱲᱮ ᱛᱤᱸᱜᱩ ᱟᱠᱟᱱᱟ, ᱠᱩᱞᱤ ᱧᱚᱜ ᱠᱚᱣᱟ ᱵᱚᱱ, ᱚᱠᱚᱭ ᱦᱚᱲᱮ ᱛᱤᱸᱜᱩ ᱟᱠᱟᱱᱟ᱾ ᱟᱨ ᱱᱤᱛ ᱚᱠᱚᱭ ᱠᱚᱣᱟᱜ ᱥᱚᱨᱠᱟᱨ ᱪᱟᱞᱟᱜ ᱠᱟᱱᱟ, ᱚᱱᱟ ᱠᱟᱹᱴᱤᱡ ᱤᱧ ᱞᱟᱹᱭ ᱟᱯᱮ ᱠᱟᱱᱟ᱾ ᱡᱷᱟᱲᱠᱷᱚᱸᱰ ᱨᱮᱫᱚ ᱦᱟᱸᱜ ᱡᱮᱮᱢᱮᱢ ᱥᱚᱨᱠᱟᱨ, ᱡᱟᱦᱟᱸ ᱟᱜᱼᱥᱟᱨ ᱢᱮᱱᱟᱜ ᱠᱟᱜᱼᱟ᱾ ᱚᱱᱠᱟᱜᱮ ᱳᱭᱮᱥᱴ ᱵᱮᱝᱜᱚᱞ ᱨᱮ ᱢᱮᱱᱟᱜ ᱠᱟᱜᱼᱟ ᱴᱤᱮᱢᱥᱤ ᱥᱚᱨᱠᱟᱨ, ᱢᱟᱱᱮ ᱢᱚᱢᱚᱛᱟ ᱵᱟᱱᱟᱨᱡᱤ ᱡᱟᱦᱟᱸ ᱢᱮᱱᱟᱭ ᱠᱟᱫᱮᱭᱟ᱾ ᱟᱪᱪᱷᱟ, ᱚᱱᱠᱟᱜᱮ ᱥᱮᱱᱴᱟᱨ ᱨᱮᱫᱚ ᱵᱤᱡᱮᱯᱤ ᱥᱚᱨᱠᱟᱨ, ᱩᱯᱟᱹᱞ ᱵᱟᱦᱟ ᱡᱟᱦᱟᱸ ᱪᱤᱠᱷᱱᱟᱹ ᱛᱟᱠᱚ᱾ ᱩᱲᱤᱥᱥᱟ ᱨᱮᱫᱚ ᱦᱟᱸᱜ ᱠᱟᱹᱣᱰᱤ ᱮᱸᱜᱟ, ᱡᱟᱦᱟᱸ ᱥᱚᱝᱠᱷᱚ ᱵᱚᱱ ᱢᱮᱛᱟᱜ ᱠᱟᱱᱟ᱾ ᱱᱚᱜᱼᱚᱭ ᱱᱚᱝᱠᱟ ᱡᱮ ᱡᱟᱦᱟᱨ ᱥᱚᱨᱠᱟᱨ ᱢᱮᱱᱟᱜ ᱠᱟᱜ ᱠᱚᱣᱟ ᱥᱴᱮᱴ ᱣᱟᱭᱤᱡᱽ᱾ ᱛᱚ ᱥᱮᱱᱴᱟᱨ ᱨᱮ ᱦᱟᱹᱱᱤ ᱢᱤᱫᱴᱟᱝ ᱦᱮᱱᱟᱭᱟ, ᱩᱱᱤ ᱫᱚ ᱡᱚᱛᱚ ᱱᱩᱠᱩᱭᱤᱡ ᱟᱯᱟᱛ ᱛᱮᱫ ᱠᱟᱱᱟᱭ ᱩᱱᱤ ᱫᱚ ᱦᱟᱸᱜ, ᱥᱮ ᱡᱟᱦᱟᱸ ᱵᱷᱟᱨᱚᱛ ᱨᱤᱱᱤᱡ ᱯᱨᱚᱫᱷᱟᱱ ᱢᱚᱱᱛᱨᱤ᱾ ᱥᱴᱮᱴ ᱨᱮ ᱡᱟᱦᱟᱸᱭ ᱦᱮᱱᱟᱜ ᱠᱚᱣᱟ, ᱩᱱᱠᱩ ᱫᱚ ᱟᱡ ᱨᱮᱱ ᱦᱚᱯᱚᱱ ᱠᱟᱱᱟ ᱠᱚ᱾ ᱚᱱᱮ ᱚᱱᱠᱟ᱾ ᱛᱚ ᱟᱵᱚ ᱱᱤᱛᱚᱜ ᱵᱚᱱ ᱴᱷᱤᱠᱟᱹ ᱫᱟᱲᱮᱭᱟᱜᱼᱟ ᱡᱮ ᱟᱵᱚ ᱚᱠᱟ ᱞᱮᱠᱟ ᱵᱷᱳᱴ ᱵᱚᱱ ᱮᱢ ᱠᱷᱟᱱ ᱫᱚ ᱢᱤᱫᱴᱟᱝ ᱪᱤᱯ ᱢᱤᱱᱤᱥᱴᱟᱨ ᱮ ᱦᱩᱭᱩᱜᱼᱟᱭ, ᱚᱠᱟ ᱞᱮᱠᱟ ᱵᱷᱳᱴ ᱵᱚᱱ ᱮᱢ ᱠᱷᱟᱱ ᱦᱟᱸᱜ ᱯᱨᱟᱭᱤᱢ ᱢᱤᱱᱤᱥᱴᱟᱨ ᱮ ᱵᱮᱱᱟᱜᱼᱟᱭ᱾ ᱛᱚ ᱱᱚᱰᱮ ᱦᱟᱸᱜ ᱵᱟᱨ ᱦᱚᱲ ᱦᱟᱸᱜ ᱠᱤᱱ ᱛᱤᱸᱜᱩᱱᱟ᱾ ᱱᱤᱭᱟᱹ ᱫᱷᱟᱣ ᱡᱟᱦᱟᱸ ᱵᱷᱳᱴ ᱦᱩᱭᱩᱜᱼᱟ, ᱡᱟᱦᱟᱱ ᱯᱟᱨᱴᱤ ᱠᱷᱚᱡ ᱜᱮ ᱵᱟᱵᱟᱨ ᱦᱚᱲ ᱠᱟᱛᱮᱫ ᱠᱚ ᱛᱤᱸᱜᱩᱱᱟ᱾ ᱵᱟᱵᱟᱨ ᱦᱚᱲ ᱫᱚ ᱱᱚᱣᱟ, ᱢᱤᱫᱴᱟᱝ ᱫᱚ ᱦᱟᱸᱜ MLA ᱛᱤᱸᱜᱩᱱᱟᱭ, ᱩᱱᱤ ᱫᱚ ᱦᱟᱸᱜ ᱥᱴᱮᱴ ᱵᱟᱠᱷᱨᱟ, ᱟᱨ ᱢᱤᱫᱴᱟᱝ ᱫᱚ ᱦᱟᱸᱜ MP ᱛᱤᱸᱜᱩᱱᱟᱭ, ᱩᱱᱤ ᱫᱚ ᱥᱮᱱᱴᱚᱨ ᱵᱟᱠᱷᱨᱟ᱾ ᱥᱮᱱᱴᱟᱨ ᱢᱟᱱᱮ ᱵᱷᱟᱨᱚᱛ ᱵᱟᱠᱷᱨᱟ, ᱵᱷᱟᱨᱚᱛ ᱫᱤᱥᱚᱢ ᱵᱟᱠᱷᱨᱟ ᱢᱤᱫᱴᱟᱝ MP ᱛᱤᱸᱜᱩᱱᱟᱭ᱾ ᱟᱨ ᱟᱵᱚ ᱥᱴᱮᱴ ᱡᱟᱦᱟᱸ ᱢᱮᱱᱟᱜ ᱠᱟᱜᱼᱟ, ᱨᱟᱡᱽᱡᱚ, ᱩᱲᱤᱥᱥᱟ ᱠᱷᱟᱱ ᱫᱚ ᱩᱲᱤᱥᱥᱟ, ᱵᱮᱝᱜᱚᱞ ᱠᱷᱟᱱ ᱫᱚ ᱵᱮᱝᱜᱚᱞ, ᱡᱷᱟᱲᱠᱷᱚᱸᱰ ᱠᱷᱟᱱ ᱫᱚ ᱡᱷᱟᱲᱠᱷᱚᱸᱰ, ᱚᱱᱟ ᱨᱟᱡᱽᱡᱚ ᱵᱟᱠᱷᱨᱟ ᱢᱤᱫᱴᱟᱝ MLA ᱛᱤᱸᱜᱩᱱᱟᱭ᱾ MLA ᱡᱟᱦᱟᱸ ᱯᱟᱨᱴᱤ ᱨᱤᱱᱤᱡ ᱟᱵᱚ ᱵᱚᱱ ᱮᱢᱟ ᱫᱮᱭᱟ, ᱡᱤᱛᱠᱟᱹᱨ ᱦᱚᱪᱚ ᱠᱮᱫᱮᱭᱟ ᱵᱚᱱ, ᱡᱩᱫᱤ ᱚᱱᱠᱟ ᱜᱮ MLA ᱠᱷᱩᱵ ᱰᱷᱮᱨ ᱠᱚ ᱫᱟᱲᱮᱜᱼᱟ, ᱛᱚᱵᱮ ᱫᱚ ᱟᱠᱚᱨᱮᱱ ᱴᱤᱢ ᱠᱷᱚᱡ ᱜᱮ ᱢᱤᱫᱴᱟᱝ ᱫᱚ ᱪᱤᱯ ᱢᱤᱱᱤᱥᱴᱟᱨ ᱠᱚ ᱵᱮᱱᱟᱣᱮᱭᱟ᱾ ᱡᱟᱦᱟᱸᱭ ᱯᱟᱨᱴᱤ ᱨᱮᱱ ᱠᱷᱩᱵ ᱰᱷᱮᱨ MLA ᱠᱚ ᱛᱟᱦᱮᱸ ᱠᱚᱜᱼᱟ, ᱫᱷᱚᱨᱚ ᱡᱚ ᱥᱤᱴ ᱢᱮᱱᱟᱜᱼᱟ, ᱢᱤᱫᱴᱟᱝ ᱠᱟᱛᱷᱟ ᱨᱤᱧ ᱞᱟᱹᱭᱮᱜᱼᱟ, 10ᱴᱤ ᱥᱤᱴ ᱢᱮᱱᱟᱜᱼᱟ, 10ᱴᱤ ᱥᱤᱴ ᱠᱷᱚᱡ ᱡᱩᱫᱤ ᱛᱩᱨᱩᱭ ᱜᱚᱴᱟᱝ ᱵᱟᱦᱮ ᱥᱟᱛᱴᱤ ᱥᱤᱴ ᱨᱮ ᱡᱩᱫᱤ MLA ᱠᱚ ᱫᱟᱲᱮ ᱠᱚᱜᱼᱟ ᱢᱤᱫᱴᱟᱝ ᱯᱟᱨᱴᱤ ᱠᱷᱚᱡ, ᱛᱚᱵᱮ ᱫᱚ ᱩᱱᱠᱩᱭᱤᱡ ᱜᱮ ᱪᱤᱯ ᱢᱤᱱᱤᱥᱴᱟᱨ ᱮ ᱵᱮᱱᱟᱜᱼᱟᱭ᱾ ᱡᱷᱟᱲᱠᱷᱚᱸᱰ ᱨᱮᱫᱚ ᱚᱱᱠᱟ ᱜᱮ JMM ᱥᱚᱨᱠᱟᱨ, ᱢᱟᱱᱮ ᱟᱜᱼᱥᱟᱨ ᱨᱤᱱ MLA ᱵᱟᱹᱲᱛᱤ ᱠᱚ ᱫᱟᱲᱮᱭᱟᱜ ᱠᱟᱱᱟ, ᱚᱱᱟ ᱠᱷᱟᱹᱛᱤᱨ ᱟᱜᱼᱥᱟᱨ ᱨᱤᱱᱤᱡ ᱜᱮ ᱪᱤᱯ ᱢᱤᱱᱤᱥᱴᱟᱨ ᱢᱮᱱᱟᱭᱟ᱾ ᱩᱲᱤᱥᱥᱟ ᱨᱮ ᱠᱟᱹᱣᱰᱤ ᱮᱸᱜᱟ ᱨᱤᱱ ᱡᱟᱹᱥᱛᱤ ᱠᱚ ᱫᱟᱲᱮᱭᱟᱜ ᱠᱟᱱᱟ, ᱚᱱᱟ ᱠᱷᱟᱹᱛᱤᱨ ᱠᱟᱹᱣᱰᱤ ᱮᱸᱜᱟ ᱵᱟᱞᱟ ᱜᱮ ᱪᱤᱯ ᱢᱤᱱᱤᱥᱴᱟᱨ ᱢᱮᱱᱟᱭᱟ᱾ ᱚᱱᱠᱟ ᱜᱮ ᱡᱮ ᱡᱟᱦᱟᱨ ᱥᱴᱮᱴ ᱨᱮ ᱡᱟᱦᱟᱸᱭ ᱜᱮ MLA ᱵᱟᱹᱲᱛᱤ ᱠᱚ ᱫᱟᱲᱮ ᱠᱚᱜᱼᱟ, ᱩᱱᱠᱩ ᱨᱤᱱ ᱪᱤᱯ ᱢᱤᱱᱤᱥᱴᱟᱨ ᱮ ᱵᱮᱱᱟᱜᱼᱟᱭ᱾ ᱯᱨᱟᱭᱤᱢ ᱢᱤᱱᱤᱥᱴᱟᱨ ᱪᱤᱠᱟᱹᱛᱮ ᱵᱮᱱᱟᱜᱼᱟᱭ? ᱚᱱᱠᱟ ᱜᱮ MP ᱡᱟᱦᱟᱸᱭ ᱵᱷᱟᱨᱚᱛ ᱫᱤᱥᱚᱢ ᱵᱟᱠᱷᱨᱟ ᱟᱨ ᱵᱟᱝ ᱥᱮᱱᱴᱟᱨ ᱵᱟᱠᱷᱨᱟ ᱠᱚ ᱞᱟᱹᱲᱦᱟᱹᱭᱮᱜᱼᱟ, ᱩᱱᱠᱩ MP ᱡᱩᱫᱤ ᱵᱟᱹᱲᱛᱤ ᱠᱚ ᱫᱟᱲᱮ ᱠᱚᱜᱼᱟ ᱡᱟᱦᱟᱸᱭ ᱯᱟᱨᱴᱤ ᱨᱮᱱ, ᱩᱱᱠᱩ MP ᱵᱷᱤᱛᱤᱨ ᱠᱷᱚᱡ ᱢᱤᱫ ᱦᱚᱲ ᱫᱚᱭ ᱪᱤᱠᱟᱹᱜᱼᱟᱭ? ᱯᱨᱟᱭᱤᱢ ᱢᱤᱱᱤᱥᱴᱟᱨᱚᱜᱼᱟᱭ, ᱯᱨᱚᱫᱷᱟᱱ ᱢᱚᱱᱛᱨᱤᱜᱼᱟᱭ᱾ ᱚᱱᱠᱟ ᱜᱮ ᱥᱴᱮᱴ ᱨᱮ ᱡᱟᱦᱟᱸ ᱞᱮᱠᱟ MLA ᱵᱟᱞᱟ ᱠᱚ ᱪᱤᱯ ᱢᱤᱱᱤᱥᱴᱟᱨᱚᱜᱼᱟ, MP ᱵᱟᱞᱟ ᱫᱚᱠᱚ ᱯᱨᱚᱫᱷᱟᱱ ᱢᱚᱱᱛᱨᱤᱜᱼᱟ᱾ ᱩᱱᱠᱩ ᱵᱷᱤᱛᱤᱨ ᱠᱷᱚᱡ ᱡᱟᱦᱟᱸᱭ ᱯᱟᱨᱴᱤ ᱵᱟᱹᱲᱛᱤ ᱠᱚ ᱛᱟᱦᱮᱸ ᱠᱚᱜᱼᱟ, ᱩᱱᱠᱩ ᱠᱚ ᱨᱚᱯᱚᱲᱟ, ᱵᱟᱝᱟ ᱱᱩᱭ ᱵᱚᱱ ᱯᱨᱚᱫᱷᱟᱱ ᱢᱚᱱᱛᱨᱤ, ᱟᱫᱚ ᱩᱱᱤ ᱜᱮᱠᱚ ᱯᱨᱚᱫᱷᱟᱱ ᱢᱚᱱᱛᱨᱤᱭᱟ᱾ ᱛᱟ ᱢᱟᱱᱮ ᱫᱚ ᱱᱚᱰᱮ ᱫᱚ ᱥᱤᱫᱷᱟᱹ ᱠᱟᱛᱷᱟ ᱦᱩᱭᱩᱜ ᱠᱟᱱᱟ, ᱟᱵᱚ ᱪᱮᱛᱟᱱ ᱨᱮᱜᱮ ᱡᱷᱚᱛᱚ ᱱᱤᱨᱵᱷᱚᱨᱮᱜᱼᱟᱭ᱾ ᱟᱵᱚ ᱚᱠᱚᱭ ᱜᱮᱵᱚᱱ ᱪᱤᱯ ᱢᱤᱱᱤᱥᱴᱟᱨᱮᱭᱟ, ᱩᱱᱤ ᱜᱮᱵᱚᱱ ᱫᱟᱲᱮᱭᱟᱭᱟ, ᱚᱠᱚᱭ ᱜᱮᱵᱚᱱ ᱯᱨᱚᱫᱷᱟᱱ ᱢᱚᱱᱛᱨᱤᱭᱟ, ᱩᱱᱤ ᱜᱮᱵᱚᱱ ᱫᱟᱲᱮᱭᱟᱭᱟ᱾ ᱟᱵᱚ ᱴᱷᱮᱡ ᱜᱮ ᱡᱚᱛᱚ ᱯᱟᱣᱟᱨ᱾ ᱟᱵᱚ ᱡᱩᱫᱤ ᱡᱷᱚᱛᱚ ᱦᱚᱲ ᱢᱮᱥᱟ ᱠᱟᱛᱮᱫ ᱡᱮ MLA ᱟᱵᱚ ᱡᱟᱦᱟᱸᱭ ᱵᱚᱱ ᱵᱷᱟᱹᱵᱤᱭᱮᱭᱟ ᱱᱩᱭ ᱥᱚᱨᱠᱟᱨ ᱨᱮ ᱪᱤᱯ ᱢᱤᱱᱤᱥᱴᱟᱨ ᱮ ᱛᱟᱦᱮᱱ ᱢᱟᱭ, ᱟᱯᱮ ᱡᱩᱫᱤ ᱡᱷᱟᱲᱠᱷᱚᱸᱰ ᱨᱮᱱ ᱠᱚ ᱞᱟᱹᱭᱟ ᱟᱵᱚ ᱫᱚ ᱱᱚᱜᱼᱚᱭ ᱡᱮ ᱟᱜᱼᱥᱟᱨ ᱵᱟᱞᱟ ᱜᱮᱵᱚᱱ, ᱥᱟᱱᱛᱟᱲ ᱜᱮᱵᱚᱱ ᱪᱤᱯ ᱢᱤᱱᱤᱥᱴᱟᱨ ᱠᱚᱣᱟ, ᱴᱷᱤᱠ ᱜᱮᱭᱟ, ᱛᱚᱵᱮ ᱟᱜᱼᱥᱟᱨ ᱨᱮᱜᱮ MLA ᱵᱟᱞᱟ ᱟᱜᱼᱥᱟᱨ ᱨᱮ ᱮᱢᱟᱭ ᱠᱚᱯᱮ᱾ ᱡᱟᱦᱟᱸ ᱛᱤᱱᱟᱹᱜ ᱜᱮ ᱮᱢᱮᱞᱮ ᱠᱚ ᱛᱤᱸᱜᱩᱱ ᱠᱟᱱᱟ, ᱟᱜᱼᱥᱟᱨ ᱵᱟᱞᱟ ᱮᱢᱟ ᱠᱚᱯᱮ᱾ ᱱᱤᱦᱟᱹᱛᱤ ᱟᱫᱚ ᱟᱯᱮᱭᱤᱡ ᱥᱚᱨᱠᱟᱨ ᱫᱚ, ᱟᱯᱮ ᱥᱴᱮᱴ ᱨᱤᱱᱤᱡ ᱫᱚ ᱟᱜᱼᱥᱟᱨ ᱵᱟᱞᱟ ᱜᱮ ᱦᱩᱭᱩᱜᱼᱟ᱾ ᱟᱨ ᱡᱩᱫᱤ ᱟᱵᱚ ᱯᱨᱟᱭᱤᱢ ᱢᱤᱱᱤᱥᱴᱟᱨ ᱵᱮᱱᱟᱣ ᱥᱟᱱᱟᱭᱮᱫ ᱵᱚᱱᱟ, ᱡᱩᱫᱤ ᱵᱚᱱ ᱞᱟᱹᱭᱟ ᱱᱚᱨᱮᱱᱫᱨᱚ ᱢᱳᱫᱤᱭᱮᱭᱟᱵᱚᱱ, ᱟᱡᱟᱜ ᱵᱟᱦᱟ ᱪᱤᱱᱦᱟᱹ, ᱛᱚᱵᱮ ᱫᱚ ᱮᱢᱯᱤ ᱵᱟᱞᱟ ᱵᱟᱦᱟ ᱮᱢᱟ ᱠᱚᱯᱮ᱾ ᱟᱨ ᱡᱩᱫᱤ ᱟᱵᱚ ᱵᱚᱱ ᱞᱟᱹᱭᱟ ᱯᱨᱟᱭᱤᱢ ᱢᱤᱱᱤᱥᱴᱟᱨ ᱱᱤᱭᱟᱹ ᱫᱷᱟᱣ ᱫᱚ ᱨᱟᱦᱩᱞ ᱜᱟᱱᱫᱷᱤᱭᱮᱭᱟᱵᱚᱱ, ᱨᱟᱦᱩᱞ ᱜᱟᱱᱫᱷᱤ ᱫᱚ ᱛᱤ ᱛᱟᱭ, ᱛᱚᱵᱮ ᱫᱚ ᱮᱢᱯᱤ ᱵᱟᱞᱟ, ᱛᱤ ᱪᱤᱱᱦᱟᱹ ᱵᱟᱞᱟ ᱮᱢᱯᱤ ᱮᱢᱟ ᱠᱚᱯᱮ, ᱤᱱᱟᱹ ᱠᱷᱟᱱ ᱫᱚ ᱨᱟᱦᱩᱞ ᱜᱟᱱᱫᱷᱤ ᱮᱢᱯᱤ ᱟᱭ᱾ ᱚᱱᱮ ᱚᱱᱠᱟ ᱠᱟᱛᱷᱟ᱾ ᱚᱱᱠᱟ ᱟᱨ ᱵᱟᱫ ᱵᱟᱹᱠᱤ ᱡᱟᱦᱟᱸᱭ ᱠᱚ ᱮᱴᱟᱜ ᱮᱴᱟᱜ ᱴᱤᱢ ᱛᱤ, ᱩᱯᱟᱹᱞ ᱵᱟᱦᱟ ᱵᱟᱫ ᱠᱟᱛᱮ ᱡᱟᱦᱟᱸᱭ ᱴᱤᱮᱢᱥᱤ ᱡᱟᱦᱟᱸᱭ ᱢᱮᱱᱟᱭ ᱠᱟᱫᱮᱭᱟ, ᱫᱷᱚᱨᱚ ᱡᱚ ᱴᱤᱮᱢᱥᱤ ᱫᱚ ᱠᱚᱝᱜᱨᱮᱥ ᱥᱟᱞᱟᱜ ᱮ ᱢᱮᱥᱟ ᱟᱠᱟᱱᱟᱭ, ᱩᱱᱤ ᱮᱢᱟᱭ ᱠᱷᱟᱱ ᱦᱟᱸᱰᱮ ᱠᱚᱝᱜᱨᱮᱥ ᱮ ᱫᱟᱲᱮᱭᱟᱜᱼᱟᱭ ᱥᱮᱱᱴᱚᱨ ᱨᱮ᱾ ᱚᱱᱠᱟᱜᱮ ᱟᱞᱮ ᱩᱲᱤᱥᱥᱟ ᱨᱮ ᱡᱟᱦᱟᱸᱭ ᱠᱟᱹᱣᱰᱤ ᱮᱸᱜᱟ, ᱩᱱᱤ ᱫᱚ ᱵᱤᱡᱮᱯᱤ ᱥᱟᱞᱟᱜ ᱮ ᱢᱮᱥᱟ ᱟᱠᱟᱱᱟᱭ᱾ ᱠᱟᱹᱣᱰᱤ ᱮᱸᱜᱟ ᱡᱟᱦᱟᱸᱭ ᱠᱚ ᱮᱢᱟᱭ ᱠᱷᱟᱱ ᱦᱟᱸᱰᱮ ᱥᱮᱱᱴᱚᱨ ᱨᱮᱫᱚ ᱵᱤᱡᱮᱯᱤ ᱫᱟᱲᱮᱭᱟᱜᱼᱟᱭ᱾ ᱚᱱᱮ ᱚᱱᱠᱟ ᱠᱟᱛᱷᱟ, ᱯᱩᱨᱟᱹ ᱥᱤᱥᱴᱮᱢ ᱫᱚ ᱱᱚᱜᱼᱚᱭ ᱱᱚᱝᱠᱟ ᱛᱮ ᱠᱟᱹᱢᱤᱭᱮᱫᱼᱟᱭ᱾ ᱚᱱᱟ ᱠᱷᱟᱹᱛᱤᱨ ᱟᱵᱚ ᱡᱟᱦᱟᱸᱭ ᱵᱚᱱ ᱪᱟᱦᱟᱣᱮᱭᱟ, ᱩᱱᱤ ᱜᱮᱵᱚᱱ ᱯᱨᱟᱭᱤᱢ ᱢᱤᱱᱤᱥᱴᱟᱨ ᱫᱟᱲᱮᱭᱟᱭᱟ, ᱩᱱᱤ ᱜᱮᱵᱚᱱ ᱪᱤᱯ ᱢᱤᱱᱤᱥᱴᱟᱨ ᱫᱟᱲᱮᱭᱟᱭᱟ᱾ ᱟᱵᱚᱣᱟᱜ ᱪᱮᱛᱟᱱ ᱨᱮ ᱡᱚᱛᱚᱭ ᱱᱤᱨᱵᱷᱚᱨᱮᱜᱼᱟ᱾ ᱚᱱᱟ ᱠᱷᱟᱹᱛᱤᱨ ᱫᱟᱭᱟ ᱠᱟᱛᱮᱫ ᱱᱤᱭᱟᱹ ᱫᱷᱟᱣ ᱫᱚ ᱴᱟᱠᱟ ᱯᱩᱭᱥᱟᱹ ᱛᱮᱫᱚ ᱟᱞᱚᱵᱚᱱ ᱵᱟᱞᱚᱜᱚᱜ ᱢᱟ᱾ ᱴᱟᱠᱟ ᱯᱩᱭᱥᱟᱹ ᱛᱮ, ᱴᱟᱠᱟ ᱯᱩᱭᱥᱟᱹ ᱫᱚ ᱛᱤᱱᱟᱹᱜ, ᱚᱱᱮ ᱡᱮ ᱢᱤᱫ ᱫᱤᱱ ᱵᱟᱠᱷᱨᱟ 500 ᱠᱚ ᱮᱢᱟ ᱵᱚᱱᱟ, ᱯᱷᱤᱥᱴ ᱠᱚ ᱮᱢᱟᱜ ᱵᱚᱱᱟ, ᱡᱤᱞ ᱫᱟᱠᱟ ᱠᱚ ᱮᱢᱟᱜ ᱵᱚᱱᱟ ᱢᱤᱫ ᱫᱤᱱ, ᱜᱟᱯᱟ ᱥᱮᱛᱟᱜ ᱠᱷᱟᱱ ᱜᱤᱧ ᱤᱡ ᱛᱩᱫ ᱪᱟᱵᱟᱭᱟ, ᱪᱟᱵᱟᱭᱮᱱᱟ, ᱞᱟᱡ ᱯᱷᱟᱸᱠᱟᱭᱮᱱᱟ᱾ ᱫᱤᱱᱮ ᱮᱢᱟᱢ ᱛᱮ ᱡᱚᱢᱟᱜ, ᱫᱤᱱ ᱫᱚ ᱵᱟᱝᱟ, ᱟᱯᱱᱟᱨ ᱠᱷᱟᱹᱴᱩᱣᱟᱹ ᱠᱟᱛᱮᱫ ᱜᱮ ᱫᱤᱱ ᱫᱚ ᱦᱟᱸᱜ ᱮᱢ ᱡᱚᱢᱟ᱾ ᱛᱚ ᱡᱟᱦᱟᱸᱭ ᱜᱮ ᱥᱚᱨᱠᱟᱨ ᱨᱮ ᱪᱟᱞᱟᱜᱼᱟᱭ, ᱩᱱᱤ ᱡᱩᱫᱤ ᱵᱮᱥ ᱦᱚᱲᱮ ᱦᱩᱭ ᱠᱚᱜᱼᱟᱭ, ᱛᱚᱵᱮ ᱫᱚ ᱠᱟᱹᱢᱤᱭᱟᱭ ᱵᱷᱟᱹᱜᱤ ᱧᱚᱜ᱾ ᱟᱨ ᱡᱩᱫᱤ ᱵᱮᱥ ᱦᱚᱲ ᱵᱟᱭ ᱦᱩᱭ ᱠᱚᱜᱼᱟᱭ, ᱛᱚᱵᱮ ᱫᱚ ᱵᱟᱭ ᱠᱟᱹᱢᱤᱭᱟᱭ᱾ ᱢᱟᱱᱮ ᱠᱟᱹᱢᱤ ᱢᱮᱱᱫᱚ ᱚᱠᱟ ᱞᱮᱠᱟ? ᱱᱚᱜᱼᱚᱭ ᱡᱮ ᱚᱞ ᱯᱟᱲᱦᱟᱣ ᱠᱟᱛᱮ ᱟᱵᱚ ᱵᱮᱠᱟᱨ ᱵᱚᱱ ᱛᱟᱦᱮᱱ ᱠᱟᱱᱟ, ᱟᱵᱚ ᱪᱟᱹᱠᱨᱤ ᱵᱮᱵᱚᱥᱛᱷᱟᱭᱟᱭ, ᱟᱵᱚ ᱚᱞ ᱯᱟᱲᱦᱟᱣ ᱵᱟᱠᱷᱨᱟ ᱥᱠᱩᱞ ᱠᱚ ᱵᱮᱵᱚᱥᱛᱷᱟᱭᱟᱭ ᱵᱷᱟᱹᱜᱤ ᱧᱚᱜ, ᱜᱤᱫᱽᱨᱟᱹ ᱪᱤᱠᱟᱹ ᱠᱚ ᱯᱟᱲᱦᱟᱜᱼᱟ, ᱢᱟᱥᱴᱚᱨ ᱠᱚ ᱵᱟᱹᱱᱩᱜ ᱠᱚ ᱠᱷᱟᱱ ᱢᱟᱥᱴᱚᱨ ᱪᱟᱹᱠᱨᱤ ᱮᱢᱟ ᱠᱚᱣᱟᱭ, ᱦᱚᱥᱯᱤᱴᱟᱞ ᱵᱚᱱ ᱪᱟᱞᱟᱜᱼᱟ, ᱦᱚᱥᱯᱤᱴᱟᱞ ᱨᱮ ᱰᱟᱠᱛᱚᱨ ᱵᱟᱹᱱᱩᱜ ᱠᱚᱣᱟ, ᱰᱟᱠᱛᱚᱨ ᱠᱚ ᱩᱱᱤ ᱪᱟᱹᱠᱨᱤ ᱮᱢᱟ ᱠᱚᱣᱟᱭ, ᱡᱮᱢᱚᱱ ᱟᱵᱚ ᱟᱞᱚᱵᱚᱱ ᱚᱥᱩᱵᱤᱫᱷᱟᱜ ᱢᱟ ᱦᱚᱥᱯᱤᱴᱟᱞ ᱠᱚᱨᱮ᱾ ᱱᱚᱜᱼᱚ ᱱᱚᱝᱠᱟ, ᱢᱟᱱᱮ ᱦᱚᱨ ᱠᱚ, ᱟᱹᱛᱩ ᱠᱚᱨᱮᱱᱟᱜ ᱦᱚᱨ ᱠᱚ ᱡᱮᱢᱚᱱ ᱵᱷᱟᱹᱜᱤ ᱦᱚᱨᱚᱜ ᱢᱟ, ᱠᱷᱟᱱᱟ ᱰᱷᱤᱯᱟᱹ ᱠᱚ ᱟᱞᱚ ᱛᱟᱦᱮᱱ ᱢᱟ, ᱡᱟᱦᱟᱸ ᱨᱮ ᱯᱚᱞᱚ ᱠᱚ ᱫᱚᱨᱠᱟᱨ ᱟᱵᱚ ᱜᱟᱰᱟ ᱠᱚᱨᱮ, ᱚᱱᱟ ᱠᱚᱨᱮ ᱯᱚᱞ ᱠᱚ ᱛᱮᱭᱟᱨᱚᱜ ᱢᱟ, ᱚᱱᱮ ᱚᱱᱠᱟ᱾ ᱛᱚ ᱤᱞᱮᱠᱴᱨᱤᱥᱤᱴᱤ ᱵᱤᱞ ᱵᱟᱹᱲᱛᱤ ᱦᱤᱡᱩᱜ ᱠᱟᱱᱟ, ᱪᱤᱠᱟᱹᱛᱮ ᱠᱚᱢ ᱧᱚᱜ ᱦᱤᱡᱩᱜᱼᱟ? ᱜᱮᱥ ᱵᱤᱞ ᱰᱷᱮᱨᱚᱜ ᱠᱟᱱᱟ, ᱜᱮᱥ ᱪᱤᱠᱟᱹᱛᱮ ᱠᱚᱢ ᱧᱚᱜᱚᱜᱼᱟ? ᱫᱚᱨᱫᱟᱢ ᱡᱟᱦᱟᱸ ᱛᱤᱱᱟᱹᱜ ᱜᱮ ᱡᱤᱱᱤᱥ ᱯᱚᱛᱚᱨ ᱫᱟᱢ ᱠᱚ ᱰᱷᱮᱨ ᱟᱠᱟᱱᱟ, ᱚᱱᱟ ᱠᱚ ᱪᱤᱠᱟᱹᱛᱮ ᱠᱚᱢᱚᱜᱼᱟ? ᱱᱚᱜᱼᱚ ᱱᱚᱝᱠᱟ ᱚᱠᱚᱭ ᱡᱩᱫᱤ ᱴᱷᱤᱠ ᱦᱚᱲᱮ ᱛᱟᱦᱮᱱᱟ, ᱛᱚᱵᱮ ᱡᱚᱛᱚᱭ ᱠᱚᱢ ᱫᱟᱲᱮᱭᱟᱜᱼᱟᱭ᱾ ᱪᱮᱫᱟᱜ ᱥᱮ ᱟᱵᱚ ᱴᱮᱠᱥ ᱵᱚᱱ ᱮᱢᱮᱜᱼᱟ, ᱟᱵᱚ ᱴᱮᱠᱥ ᱵᱚᱱ ᱮᱢᱮᱜᱼᱟ, ᱟᱵᱚᱣᱟᱜ ᱯᱩᱭᱥᱟᱹ ᱟᱠᱚ ᱴᱷᱮᱡ ᱪᱟᱞᱟᱜ ᱠᱟᱱᱟ, ᱚᱱᱟ ᱯᱩᱭᱥᱟᱹ ᱜᱮ ᱟᱠᱚ ᱴᱷᱮᱡ ᱡᱟᱣᱨᱟᱜ ᱠᱟᱱᱟ, ᱚᱱᱟ ᱜᱮ ᱟᱵᱚ ᱠᱚ ᱮᱢ ᱨᱩᱣᱟᱹᱲ ᱟᱵᱚᱱ ᱠᱟᱱᱟ ᱥᱟᱦᱟᱡᱽᱡᱚ ᱟᱠᱟᱨ ᱛᱮ᱾ ᱦᱟᱱᱮ ᱵᱤᱯᱤᱮᱞ ᱪᱟᱣᱞᱮ ᱱᱟᱦᱟᱜ ᱦᱟᱛᱟᱣ ᱯᱮ, ᱱᱟᱦᱟᱜ ᱤᱞᱮᱠᱴᱨᱤᱥᱤᱴᱤ ᱦᱟᱛᱟᱣ ᱯᱮ, ᱱᱟᱦᱟᱜ ᱥᱚᱲᱚᱠ ᱵᱟᱠᱷᱨᱟᱧ ᱵᱮᱱᱟᱣᱟᱫ ᱯᱮᱭᱟ, ᱟᱵᱚᱣᱟᱜ ᱯᱩᱭᱥᱟᱹ ᱛᱮᱜᱮ ᱠᱚ ᱵᱮᱱᱟᱣᱮᱜᱼᱟ᱾ ᱟᱠᱚ ᱫᱚ ᱚᱸᱰᱮ ᱫᱚ ᱫᱟᱨᱮ ᱫᱚ ᱵᱟᱠᱚ ᱞᱟᱜᱟᱣ ᱠᱟᱜᱼᱟ, ᱯᱩᱭᱥᱟᱹ ᱫᱟᱨᱮ ᱫᱚ, ᱡᱮ ᱟᱠᱚ ᱵᱮᱱᱟᱣ ᱠᱟᱛᱮᱫ ᱠᱚ ᱮᱢᱟ ᱵᱚᱱ ᱠᱟᱱᱟ ᱯᱩᱭᱥᱟᱹ᱾ ᱟᱵᱚᱣᱟᱜ ᱯᱩᱭᱥᱟᱹ ᱜᱮ ᱟᱵᱚ ᱜᱮᱠᱚ ᱨᱩᱣᱟᱹᱲ ᱟᱵᱚᱱ ᱠᱟᱱᱟ᱾ ᱡᱟᱦᱟᱸᱭ ᱥᱚᱨᱠᱟᱨ ᱨᱮ ᱫᱩᱲᱩᱵ ᱨᱮᱦᱚᱸᱭ ᱮᱢᱟ ᱵᱚᱱᱟᱭ, ᱠᱤᱱᱛᱩ ᱵᱮᱥ ᱦᱚᱲ ᱠᱷᱟᱱ ᱫᱚ ᱵᱟᱹᱲᱛᱤ ᱧᱚᱜ ᱮ ᱮᱢᱟ ᱵᱚᱱᱟᱭ, ᱟᱨ ᱡᱩᱫᱤ ᱩᱱᱤ ᱡᱚᱢ ᱦᱚᱲ ᱠᱟᱱᱟᱭ, ᱛᱚᱵᱮ ᱫᱚ ᱠᱚᱢ ᱧᱚᱜ ᱮ ᱮᱢᱟ ᱵᱚᱱᱟᱭ᱾ ᱱᱚᱣᱟ ᱦᱩᱭᱩᱜ ᱠᱟᱱᱟ ᱠᱟᱛᱷᱟ᱾ ᱥᱤᱫᱷᱟᱹ ᱠᱟᱛᱷᱟ ᱫᱚ ᱱᱚᱣᱟ, ᱡᱩᱫᱤ ᱵᱷᱟᱹᱜᱤ ᱧᱚᱜ ᱦᱚᱲ ᱵᱚᱱ ᱡᱤᱛᱠᱟᱹᱨ ᱦᱚᱪᱚᱭᱮ ᱠᱟᱱᱟ, ᱛᱚᱵᱮ ᱫᱚ ᱟᱵᱚ ᱦᱚᱸ ᱚᱱᱠᱟ ᱜᱮ ᱵᱷᱟᱹᱜᱤ ᱧᱚᱜ ᱡᱚᱢᱟᱜ ᱧᱩᱣᱟᱜ ᱮ ᱮᱢᱟ ᱵᱚᱱᱟᱭ, ᱡᱟᱦᱟᱱᱟᱜ ᱮ ᱥᱟᱦᱟᱡᱽᱡᱚ ᱵᱚᱱᱟᱭ᱾ ᱟᱨ ᱡᱩᱫᱤ ᱵᱷᱟᱹᱜᱤ ᱦᱚᱲ ᱵᱟᱝ ᱵᱚᱱ ᱮᱢᱟᱭ ᱠᱟᱱᱟ, ᱵᱟᱝ ᱵᱚᱱ ᱡᱤᱛᱠᱟᱹᱨ ᱦᱚᱪᱚᱭᱮ ᱠᱟᱱᱟ, ᱦᱩᱭ ᱫᱟᱲᱮᱭᱟᱜᱼᱟ ᱟᱵᱚ ᱵᱟᱠᱷᱨᱟ ᱚᱱᱠᱟ ᱵᱷᱟᱹᱜᱤ ᱵᱟᱭ ᱠᱟᱹᱢᱤᱭᱟᱭ, ᱱᱟᱥᱮ ᱱᱟᱥᱮᱭ ᱠᱟᱹᱢᱤᱭᱟᱭ ᱟᱨ ᱵᱟᱫ ᱵᱟᱹᱠᱤ ᱫᱚ ᱟᱡᱟᱜ ᱞᱟᱡ ᱨᱮ ᱡᱚᱛᱚᱭ ᱥᱟᱢᱵᱟᱣ ᱡᱚᱝᱟᱭ᱾ ᱛᱚ ᱱᱚᱜᱼᱚᱭ ᱱᱚᱣᱟ ᱠᱟᱛᱷᱟ ᱜᱤᱧ ᱞᱟᱹᱭ ᱥᱚᱫᱚᱨᱟᱜ ᱯᱮ ᱛᱟᱵᱚᱱᱟ ᱥᱟᱱᱟᱢ ᱠᱚ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾